ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱩᱫᱩᱢ ᱞᱟᱹᱭ ᱛᱮᱵᱚᱱ ᱜᱟᱞᱚᱪᱟ᱾ ᱱᱚᱣᱟ ᱫᱚ ᱨᱤᱠᱩᱭᱮᱥᱴ ᱵᱷᱤᱰᱤᱭᱳ ᱠᱟᱱᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱠᱩᱫᱩᱢ ᱥᱮ ᱨᱤᱰᱚᱞ ᱫᱚ ᱟᱵᱚ ᱥᱟᱶᱛᱟ ᱨᱮ ᱛᱤᱥ ᱯᱟᱹᱦᱤᱞ ᱵᱤᱫᱟᱹᱞ ᱠᱷᱚᱱ ᱪᱚ ᱦᱮᱡ ᱦᱤᱡᱩᱜ ᱠᱟᱱ, ᱚᱱᱟ ᱫᱚ ᱵᱩᱴᱟᱹ ᱥᱟᱺᱦᱤᱡ ᱵᱟᱝ ᱢᱮᱱ ᱜᱟᱱᱚᱜᱼᱟ᱾ ᱱᱚᱣᱟ ᱫᱚ ᱥᱟᱱᱛᱟᱲᱤ ᱨᱚᱲ ᱥᱟᱶᱦᱮᱫ ᱨᱮᱱᱟᱜ ᱢᱤᱫ ᱢᱟᱨᱟᱝ ᱦᱤᱸᱥ ᱠᱟᱱᱟ᱾ ᱯᱟᱹᱦᱤᱞ ᱵᱤᱫᱟᱹᱞ ᱨᱮᱱ ᱢᱟᱹᱱᱢᱤ ᱵᱤᱨ ᱵᱩᱨᱩ ᱨᱮ ᱥᱮᱸᱫᱽᱨᱟ ᱠᱚ ᱥᱮᱱᱚᱜ ᱛᱟᱦᱮᱸᱫ᱾ ᱥᱮᱸᱫᱽᱨᱟ ᱠᱷᱚᱱ ᱨᱩᱣᱟᱹᱲ ᱠᱟᱛᱮ ᱵᱟᱝᱠᱷᱟᱱ ᱫᱤᱱᱟᱹᱢ ᱠᱟᱹᱢᱤ ᱠᱟᱹᱥᱱᱤ ᱛᱟᱭᱚᱢ ᱥᱤᱸᱜᱟᱹᱲ ᱵᱮᱲᱟ ᱦᱩᱰᱤᱧ ᱦᱩᱰᱤᱧ ᱜᱤᱫᱽᱨᱟᱹ ᱠᱚ ᱟᱛᱮ ᱟᱹᱠᱤᱞ ᱨᱮᱱᱟᱜ ᱥᱮ ᱵᱩᱨᱫᱷᱤ ᱨᱮᱱᱟᱜ ᱦᱮᱯᱨᱟᱣ ᱠᱷᱮᱞᱚᱸᱰ ᱠᱚ ᱠᱷᱮᱞᱟ᱾ ᱱᱚᱣᱟ ᱦᱮᱯᱨᱟᱣ ᱜᱮ ᱠᱩᱫᱩᱢ ᱫᱚᱠᱚ ᱢᱮᱛᱟᱜᱼᱟ᱾ ᱠᱩᱫᱩᱢ ᱛᱟᱞᱟᱛᱮ ᱟᱪᱠᱟ ᱜᱮ ᱜᱷᱚᱴᱟᱜ ᱠᱟᱱ ᱵᱮᱜᱷᱚᱴᱚᱱ ᱠᱚᱨᱮ ᱠᱷᱚᱱ ᱨᱤᱦᱟᱹᱭ ᱧᱟᱢ ᱨᱮᱱᱟᱜ ᱫᱤᱥ ᱦᱩᱫᱤᱥ ᱟᱹᱠᱤᱞ ᱠᱚ ᱪᱟᱞ ᱟᱠᱚᱣᱟ᱾ ᱠᱩᱫᱩᱢ ᱮᱦᱚᱵ ᱢᱟᱲᱟᱝ ᱨᱮ ᱠᱩᱫᱩᱢ ᱢᱮᱱᱤᱡ ᱮ ᱞᱟᱹᱭᱟ, "ᱠᱩᱫᱩᱢ ᱨᱮ ᱠᱩᱲᱤᱫ ᱠᱩᱲᱤᱫ᱾" ᱱᱚᱣᱟ ᱨᱮᱱᱟᱜ ᱢᱮᱱᱮᱛ ᱫᱚ, ᱠᱩᱲᱤᱫ ᱡᱮᱞᱮᱠᱟ ᱥᱮᱨᱢᱟ ᱪᱮᱛᱟᱱ ᱩᱰᱟᱹᱣ ᱩᱰᱟᱹᱣ ᱛᱮ ᱱᱚᱡᱚᱨ ᱫᱚ ᱫᱷᱟᱹᱨᱛᱤ ᱨᱮ ᱛᱟᱦᱮᱱ ᱛᱟᱠᱚᱣᱟ, ᱟᱨ ᱡᱚᱢᱟᱜ ᱢᱮᱱᱫᱚ ᱜᱳᱰᱳ, ᱠᱩᱞᱟᱹᱭ, ᱥᱟᱨᱜᱟ ᱛᱟᱱᱟᱜ ᱠᱚ ᱧᱮᱞ ᱧᱟᱢ ᱞᱮᱠᱷᱟᱱ ᱜᱮ ᱟᱪᱠᱟ ᱜᱮ ᱪᱷᱩ ᱢᱮᱱᱛᱮ ᱦᱮᱡ ᱠᱟᱛᱮ ᱜᱳᱰᱳ ᱥᱮ ᱥᱟᱨᱜᱟ ᱠᱚ ᱦᱟᱞᱚ ᱤᱫᱤ ᱠᱚᱣᱟ᱾ ᱚᱱᱠᱟ ᱜᱮ ᱠᱩᱫᱩᱢ ᱛᱟᱞᱟ ᱛᱮᱦᱚᱸ ᱠᱩᱫᱩᱢ ᱨᱮᱱᱟᱜ ᱛᱮᱞᱟ ᱚᱠᱚᱭ ᱢᱟᱲᱟᱝ ᱠᱚ ᱞᱟᱹᱭ ᱫᱟᱲᱮᱭᱟᱜᱼᱟ, ᱚᱱᱟ ᱨᱮᱱᱟᱜ ᱦᱮᱯᱨᱟᱣ ᱦᱩᱭᱩᱜᱼᱟ᱾ ᱠᱩᱲᱤᱫ ᱞᱮᱠᱟᱜᱮ ᱢᱟᱹᱱᱢᱤ ᱦᱚᱸ ᱟᱡᱟᱜ ᱵᱩᱨᱫᱷᱤ ᱛᱟᱞᱟᱛᱮ ᱠᱩᱫᱩᱢ ᱨᱮᱱᱟᱜ ᱛᱮᱞᱟᱭ ᱦᱟᱞᱚᱭ ᱧᱟᱢ ᱜᱚᱫ ᱠᱟᱜᱼᱟᱭ ᱥᱮ ᱛᱮᱞᱟᱭ ᱯᱟᱸᱡᱟ ᱧᱟᱢᱟ᱾ ᱥᱟᱱᱛᱟᱲᱤ ᱠᱩᱫᱩᱢ ᱠᱚ ᱠᱟᱹᱴᱤᱡ ᱠᱷᱚᱸᱫᱽᱨᱚᱸᱫᱽ ᱞᱮᱠᱷᱟᱱ ᱵᱟᱰᱟᱭᱚᱜᱼᱟ, ᱱᱚᱣᱟ ᱠᱚ ᱠᱩᱫᱩᱢ ᱫᱚ ᱟᱹᱰᱤ ᱛᱮᱫ ᱜᱮ ᱥᱚᱨᱮᱥᱟ ᱟᱨ ᱢᱮᱱᱮᱛ ᱛᱮᱫ ᱦᱚᱸ ᱟᱹᱰᱤ ᱛᱮᱫ ᱜᱮ ᱜᱟᱹᱦᱤᱨᱟ᱾ ᱠᱟᱛᱷᱟ ᱨᱮᱱᱟᱜ ᱜᱟᱜ ᱜᱟᱵᱟᱱ ᱥᱮ ᱠᱩᱫᱩᱢ ᱞᱟᱹᱭ ᱨᱮᱱᱟᱜ ᱫᱷᱟᱨᱟ ᱥᱟᱶᱦᱮᱫ ᱨᱚᱥ ᱟᱹᱰᱤ ᱛᱮᱫ ᱜᱮ ᱥᱟᱦᱟᱨᱟ᱾ ᱠᱩᱫᱩᱢ ᱫᱚ ᱥᱟᱱᱛᱟᱲ ᱦᱚᱯᱚᱱ ᱠᱚᱣᱟᱜ ᱡᱤᱭᱚᱱ ᱨᱮᱱᱟᱜ ᱦᱩᱰᱤᱧ ᱦᱩᱰᱤᱧ ᱜᱷᱚᱴᱚᱱ ᱠᱚ ᱠᱚᱨᱮ ᱠᱷᱚᱱ ᱜᱮ ᱛᱩᱢᱟᱹᱞ ᱠᱟᱛᱮ ᱜᱟᱜ ᱜᱟᱵᱟᱱ ᱟᱠᱟᱱᱟ᱾ ᱱᱚᱰᱮ ᱫᱚ ᱟᱹᱠᱤᱞ ᱟᱨ ᱫᱷᱤ ᱠᱷᱟᱴᱟᱣ ᱞᱮᱱ ᱮᱱᱟᱝ ᱞᱟᱹᱱᱟᱹᱭ ᱫᱚ ᱧᱟᱢᱚᱜᱼᱟ᱾ ᱵᱟᱝᱠᱷᱟᱱ ᱵᱟᱝ ᱧᱟᱢ ᱫᱟᱲᱮ ᱠᱟᱛᱮ ᱠᱟᱛᱷᱟ ᱨᱮᱱ ᱠᱟᱹᱥᱤᱢ ᱢᱟᱜ ᱞᱮ ᱮᱱᱟᱝ ᱵᱟᱲᱟᱭ ᱫᱟᱲᱮᱭᱟᱜ ᱟᱢ ᱚᱠᱟᱴᱟᱝ ᱠᱩᱠᱞᱤ ᱞᱮᱱᱟ ᱢᱮᱱᱛᱮ᱾ ᱢᱤᱫ ᱡᱮᱠᱷᱟ ᱫᱚ ᱯᱟᱞᱮ ᱵᱟᱝ ᱞᱟᱹᱭ ᱫᱟᱲᱮ ᱟᱹᱛᱩ ᱪᱮ ᱜᱟᱶᱛᱟ ᱞᱟᱹᱜᱤᱫ ᱠᱟᱹᱥᱤ ᱢᱟᱜ ᱪᱚᱞᱚᱱ ᱫᱚ ᱛᱟᱦᱮᱸ ᱞᱮᱱ ᱜᱮᱪᱚ᱾ ᱟᱹᱛᱩ ᱟᱹᱛᱩ ᱪᱮ ᱜᱟᱶᱛᱟ ᱜᱟᱶᱛᱟ ᱯᱟᱞᱮ ᱱᱚᱝᱠᱟᱱ ᱦᱮᱯᱨᱟᱣ ᱫᱚᱦᱚ ᱠᱟᱱ ᱛᱟᱦᱮᱸ᱾ ᱟᱨ ᱚᱠᱛᱚ ᱥᱟᱶ ᱱᱤᱛᱚᱜ ᱫᱚ ᱥᱤᱸᱜᱟᱹᱲ ᱟᱠᱷᱲᱟ ᱞᱟᱹᱜᱤᱫ ᱥᱩᱢᱩᱝ ᱥᱟᱨᱮᱡ ᱟᱠᱟᱱ ᱛᱮ ᱠᱟᱹᱥᱤᱢ ᱢᱟᱜᱮ ᱫᱚ ᱠᱚᱣᱟᱜ ᱠᱟᱛᱷᱟ ᱨᱤᱱ ᱵᱤᱥᱛᱤ ᱠᱟᱛᱮ ᱱᱚᱣᱟ ᱫᱚ ᱜᱤᱫᱟᱹᱨ ᱜᱤᱫᱟᱹᱨ ᱵᱷᱤᱛᱨᱤ ᱨᱮᱱᱟᱝ ᱦᱮᱯᱨᱟᱣ ᱠᱟᱱᱟ, ᱵᱟᱝᱠᱷᱟᱱ ᱜᱟᱱᱚᱜ ᱦᱚᱲ ᱠᱚᱣᱟᱜ ᱜᱤᱫᱽᱨᱟᱹ ᱠᱚ ᱞᱟᱹᱜᱤᱫ ᱛᱮ ᱠᱩᱠᱞᱤ᱾ ᱥᱟᱱᱛᱟᱲᱟᱜ ᱠᱟᱢ ᱠᱟᱹᱢᱤᱭᱟᱹ ᱡᱤᱭᱚᱱ ᱨᱮ ᱧᱮᱞᱟᱜ ᱵᱷᱩᱸᱡᱟᱹᱣᱟᱜ ᱠᱷᱚᱱ ᱜᱮ ᱱᱚᱣᱟ ᱫᱚ ᱜᱟᱜ ᱜᱟᱵᱟᱱ ᱠᱚᱜᱼᱟ᱾ ᱚᱱᱟᱛᱮ ᱱᱚᱝᱠᱟᱱᱟᱜ ᱥᱟᱢᱟᱝ ᱞᱟᱹᱜᱤᱫ ᱛᱮ ᱜᱤᱫᱽᱨᱟᱹ ᱠᱚᱫᱚ ᱟᱹᱰᱤ ᱜᱮᱠᱚ ᱨᱟᱹᱥᱠᱟᱹᱜᱼᱟ᱾ ᱱᱚᱣᱟ ᱡᱮᱜᱮᱛ ᱨᱮ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱟᱠᱟᱫ ᱠᱚᱣᱟ, ᱥᱟᱱᱟᱢ ᱡᱟᱹᱛᱤᱭᱟᱜ ᱜᱮ ᱥᱟᱶᱦᱮᱫ ᱫᱚ ᱢᱮᱱᱟᱜ ᱟᱠᱟᱫᱟ᱾ ᱚᱱᱠᱟᱜᱮ ᱱᱚᱣᱟ ᱡᱮᱜᱮᱛ ᱨᱮ ᱥᱟᱱᱛᱟᱲ ᱡᱟᱹᱛᱤ ᱦᱚᱲ ᱦᱚᱯᱚᱱ ᱠᱚᱣᱟᱜ ᱦᱚᱸ ᱢᱤᱫ ᱥᱟᱶᱦᱮᱫ ᱫᱚ ᱢᱮᱱᱟᱜ ᱟᱠᱟᱫᱟ᱾ ᱚᱱᱟ ᱫᱚ ᱥᱟᱱᱛᱟᱲᱤ ᱥᱟᱶᱦᱮᱫ ᱠᱚ ᱢᱮᱛᱟᱜ ᱠᱟᱱᱟ᱾ ᱱᱚᱣᱟ ᱥᱟᱱᱛᱟᱲᱤ ᱥᱟᱶᱦᱮᱫ ᱛᱚᱡᱵᱤᱡ ᱠᱟᱛᱮ ᱟᱹᱠᱤᱞᱟᱱ ᱠᱚ ᱵᱟᱨ ᱦᱟᱹᱴᱤᱧ ᱨᱮ ᱦᱟᱹᱴᱤᱧ ᱟᱠᱟᱫᱟ ᱠᱚ᱾ ᱢᱤᱫ ᱫᱚ ᱦᱩᱭᱩᱜ ᱠᱟᱱᱟ ᱦᱚᱲ ᱥᱟᱶᱦᱮᱫ ᱟᱨ ᱫᱚᱥᱟᱨ ᱫᱚ ᱦᱩᱭᱩᱜ ᱠᱟᱱᱟ ᱚᱞ ᱥᱟᱶᱦᱮᱫ᱾ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱠᱟᱛᱷᱟ ᱞᱮᱠᱟᱛᱮ ᱦᱚᱲ ᱥᱟᱶᱦᱮᱫ ᱨᱮ ᱨᱚᱲ ᱥᱟᱶᱦᱮᱫ ᱫᱚ 1854 ᱥᱟᱹᱦᱤᱛ ᱨᱮᱭᱟᱜ ᱢᱟᱲᱟᱝ ᱥᱮᱱ ᱨᱮᱭᱟᱜ, ᱡᱟᱦᱟᱸ ᱚᱠᱛᱚ ᱨᱮᱫᱚ ᱚᱞ ᱵᱮᱞ ᱠᱚᱫᱚ ᱵᱟᱝ ᱛᱟᱦᱮᱸ ᱠᱟᱱᱟ᱾ ᱟᱨ ᱡᱮ ᱦᱤᱞᱳᱜ ᱠᱷᱚᱱ ᱜᱮ ᱚᱞ ᱵᱮᱞ ᱮᱦᱚᱵ ᱮᱱᱟ, ᱚᱱᱟ ᱦᱤᱞᱳᱜ ᱠᱷᱚᱱ ᱫᱚ ᱚᱞ ᱥᱟᱶᱦᱮᱫ ᱢᱮᱱᱛᱮ ᱪᱷᱟᱹᱴᱭᱟᱹᱨ ᱮᱱᱟ᱾ ᱥᱟᱱᱛᱟᱲᱤ ᱦᱚᱲ ᱥᱟᱶᱦᱮᱫ ᱫᱚ ᱟᱹᱰᱤ ᱜᱮ ᱢᱟᱨᱮ ᱟᱨ ᱠᱤᱥᱟᱹᱬ ᱥᱟᱶᱦᱮᱫ ᱠᱟᱱᱟ᱾ ᱱᱚᱣᱟ ᱦᱚᱲ ᱥᱟᱶᱦᱮᱫ ᱫᱚ ᱦᱤᱱᱫᱤ ᱛᱮ ᱞᱳᱠ ᱥᱟᱦᱤᱛ ᱠᱚ ᱢᱮᱛᱟᱜ ᱠᱟᱱᱟ ᱟᱨ ᱤᱝᱨᱮᱡᱤ ᱛᱮᱫᱚ ᱯᱷᱳᱠ ᱞᱤᱴᱟᱨᱮᱪᱟᱨ ᱠᱚ ᱢᱮᱛᱟᱜ ᱠᱟᱱᱟ᱾ ᱵᱟᱝᱞᱟ ᱛᱮᱫᱚ ᱞᱳᱠᱚ ᱥᱟᱦᱤᱛᱛᱚ ᱠᱚ ᱢᱮᱱᱮᱫ ᱠᱟᱱᱟ᱾ ᱱᱚᱣᱟ ᱦᱚᱲ ᱥᱟᱶᱦᱮᱫ ᱨᱮᱭᱟᱜ ᱟᱥᱚᱞᱟᱜ ᱜᱩᱱ ᱜᱮ ᱦᱩᱭᱩᱜ ᱠᱟᱱᱟ ᱡᱮ ᱦᱚᱲ ᱥᱟᱶᱦᱮᱫ ᱫᱚ ᱥᱮᱫᱟᱭ ᱠᱷᱚᱱ ᱜᱮ ᱦᱚᱲ ᱦᱚᱯᱚᱱᱟᱜ ᱢᱚᱪᱟ ᱢᱚᱪᱟᱛᱮ ᱞᱟᱹᱭ ᱞᱟᱹᱯᱟᱹᱭ ᱛᱟᱞᱟᱛᱮ ᱯᱤᱲᱦᱤ ᱪᱮᱛᱟᱱ ᱯᱤᱲᱦᱤ ᱯᱟᱨᱚᱢ ᱦᱮᱡ ᱟᱠᱟᱱᱟ᱾ ᱱᱚᱣᱟ ᱫᱚ ᱚᱞ ᱵᱮᱞ ᱞᱮᱠᱟ ᱛᱮᱫᱚ ᱵᱟᱹᱱᱩᱜ ᱟᱠᱟᱫᱟ᱾ ᱱᱚᱣᱟ ᱦᱚᱲ ᱥᱟᱶᱦᱮᱫ ᱠᱷᱚᱱ ᱜᱮ ᱥᱮᱫᱟᱭ ᱦᱚᱲ ᱦᱚᱯᱚᱱ ᱫᱚ ᱵᱩᱨᱫᱷᱤ, ᱫᱤᱥᱟᱹ, ᱟᱹᱠᱤᱞ ᱜᱮᱭᱟᱱ ᱠᱚ ᱦᱟᱢᱮᱴᱮᱫ ᱛᱟᱦᱮᱸᱫ᱾ ᱦᱚᱲ ᱥᱟᱶᱦᱮᱫ ᱨᱮᱭᱟᱜ ᱦᱤᱸᱥ ᱠᱚᱫᱚ ᱦᱩᱭᱩᱜ ᱠᱟᱱᱟ ᱠᱩᱫᱩᱢ, ᱦᱚᱲ ᱥᱮᱨᱮᱧ, ᱦᱚᱲ ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱜᱤᱫᱽᱨᱟᱹ ᱵᱟᱣᱞᱤ, ᱵᱤᱱᱛᱤ, ᱵᱟᱠᱷᱮᱲ, ᱡᱷᱟᱹᱨᱱᱤ, ᱢᱟᱱᱛᱟᱨ ᱠᱚ᱾ ᱦᱚᱲ ᱥᱟᱶᱦᱮᱫ ᱨᱮᱭᱟᱜ ᱱᱚᱣᱟ ᱦᱚᱨᱟ ᱠᱚ ᱫᱟᱨᱟᱭ ᱛᱮᱜᱮ ᱢᱟᱹᱱᱢᱤ ᱫᱚ ᱥᱮᱫᱟᱭ ᱟᱹᱠᱤᱞ ᱜᱮᱭᱟᱱ ᱟᱨᱡᱟᱣ ᱞᱮᱫᱟ ᱠᱚ᱾ ᱱᱚᱣᱟ ᱠᱚ ᱨᱮᱭᱟᱜ ᱢᱤᱫ ᱥᱚᱨᱮᱥ ᱦᱤᱸᱥ ᱫᱚ ᱠᱩᱫᱩᱢ ᱠᱟᱱᱟ᱾ ᱥᱮᱫᱟᱭ ᱡᱚᱠᱷᱚᱱ ᱚᱞᱚᱜ ᱯᱟᱲᱦᱟᱣ ᱨᱮᱭᱟᱜ ᱦᱚᱨᱟ ᱦᱚᱲ ᱦᱚᱯᱚᱱ ᱠᱚ ᱛᱟᱞᱟᱨᱮ ᱵᱟᱝ ᱛᱟᱦᱮᱸ ᱠᱟᱱᱟ, ᱩᱱ ᱵᱤᱫᱟᱹᱞ ᱨᱮᱜᱮ ᱦᱚᱲ ᱦᱚᱯᱚᱱ ᱠᱚᱫᱚ ᱱᱚᱣᱟ ᱠᱩᱫᱩᱢ ᱛᱟᱞᱟᱛᱮ ᱥᱤᱠᱷᱱᱟᱹᱛ ᱠᱚ ᱟᱨᱡᱟᱣᱮᱫ ᱛᱟᱦᱮᱸᱫ᱾ ᱪᱮᱫᱟᱜ ᱥᱮ ᱠᱩᱫᱩᱢ ᱨᱮᱫᱚ ᱠᱩᱠᱞᱤ ᱨᱚᱯᱚᱲ ᱛᱟᱦᱮᱸ ᱠᱟᱱᱟ᱾ ᱱᱚᱣᱟ ᱠᱩᱠᱞᱤ ᱨᱚᱯᱚᱲ ᱛᱟᱞᱟ ᱛᱮᱜᱮ ᱦᱚᱲ ᱦᱚᱯᱚᱱᱟᱜ ᱟᱹᱠᱤᱞ ᱫᱚ ᱦᱟᱨᱟ ᱛᱟᱦᱮᱱᱟ᱾ ᱠᱩᱫᱩᱢ ᱫᱚ ᱤᱝᱨᱮᱡᱤ ᱛᱮ ᱨᱤᱰᱞ ᱠᱚ ᱢᱮᱛᱟᱜ ᱠᱟᱱᱟ᱾ ᱦᱚᱲ ᱥᱟᱶᱦᱮᱫ ᱨᱮ ᱠᱩᱫᱩᱢ ᱨᱮᱭᱟᱜ ᱫᱚ ᱧᱮᱞᱚᱜ ᱠᱟᱱᱟ ᱟᱹᱰᱤ ᱢᱟᱨᱟᱝ ᱜᱮ ᱮᱱᱮᱢ ᱢᱮᱱᱟᱜ ᱟᱠᱟᱫᱟ᱾ ᱪᱮᱫᱟᱜ ᱥᱮ ᱦᱚᱲ ᱠᱩᱫᱩᱢ ᱫᱚ ᱢᱤᱫ ᱚᱠᱛᱚ ᱨᱮ ᱦᱚᱲ ᱠᱚᱣᱟᱜ ᱟᱹᱠᱤᱞ ᱜᱮᱭᱟᱱ ᱦᱟᱨᱟ ᱨᱮᱭᱟᱜ ᱫᱟᱲᱮᱭ ᱡᱚᱜᱟᱣ ᱟᱠᱟᱫᱟ᱾ ᱠᱩᱫᱩᱢ ᱫᱚ ᱚᱱᱟᱛᱮ ᱢᱤᱫ ᱞᱮᱠᱟᱱ ᱠᱩᱠᱞᱤ ᱨᱚᱯᱚᱲ ᱜᱮ ᱠᱟᱱᱟ᱾ ᱢᱤᱫ ᱦᱚᱲ ᱠᱩᱠᱞᱤ ᱫᱚᱦᱚᱭᱟᱭ ᱟᱨ ᱢᱤᱫ ᱦᱚᱲ ᱫᱚ ᱚᱱᱟ ᱨᱮᱭᱟᱜ ᱛᱮᱞᱟ ᱯᱟᱱᱛᱮᱭᱟᱭ᱾ ᱱᱚᱣᱟ ᱠᱩᱫᱩᱢ ᱵᱟᱵᱚᱛ ᱨᱮ ᱢᱤᱫ ᱵᱟᱨ ᱟᱹᱠᱤᱞᱟᱱ ᱠᱚᱣᱟᱜ ᱠᱟᱛᱷᱟ᱾ ᱰᱚᱠᱴᱚᱨ ᱫᱚᱢᱚᱭᱚᱱᱛᱤ ᱵᱮᱥᱨᱟ ᱢᱮᱱ ᱟᱠᱟᱫᱟᱭ, ᱢᱤᱫᱴᱟᱝ ᱡᱤᱱᱤᱥ ᱠᱟᱹᱡ ᱵᱷᱮᱜᱟᱨ ᱞᱮᱠᱟᱛᱮ ᱠᱩᱞᱤ ᱨᱮᱭᱟᱜ ᱛᱚᱦᱚᱨ ᱜᱮ ᱠᱩᱫᱩᱢ ᱫᱚ᱾ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱠᱟᱛᱷᱟ ᱞᱮᱠᱟᱛᱮ, ᱡᱟᱦᱟᱸ ᱨᱮᱱᱟᱜ ᱢᱟᱱᱮ ᱥᱚᱡᱷᱮ ᱵᱟᱝ ᱢᱮᱱ ᱠᱟᱛᱮ ᱮᱴᱟᱜᱟᱜ ᱨᱮᱭᱟᱜ ᱢᱟᱱᱮ ᱥᱚᱫᱚᱨᱚᱜᱼᱟ᱾ ᱠᱚᱞᱤᱱᱥ ᱟᱜ ᱰᱤᱠᱥᱱᱟᱨᱤ ᱨᱮ ᱚᱞ ᱢᱮᱱᱟᱜ ᱟᱠᱟᱫᱟ, "A riddle is a puzzle or joke in which you ask a question that seems to be a nonsense, but which has clever or ᱟᱢᱮᱡᱤᱝ ᱮᱱᱥᱟᱨ᱾ ᱱᱚᱣᱟ ᱨᱮᱭᱟᱜ ᱢᱮᱱᱮᱫ ᱫᱚ ᱦᱩᱭᱩᱜ ᱠᱟᱱᱟ, ᱠᱩᱫᱩᱢ ᱫᱚ ᱢᱤᱫ ᱞᱮᱠᱟᱱ ᱫᱷᱟᱸᱫᱟ ᱠᱟᱱᱟ, ᱡᱟᱦᱟᱸᱭᱮᱢ ᱠᱩᱞᱤᱭᱮᱭᱟ ᱩᱱᱤ ᱚᱱᱟ ᱨᱮᱭᱟᱜ ᱛᱮᱞᱟ ᱟᱨ ᱢᱤᱫ ᱞᱮᱠᱟ ᱟᱹᱭᱠᱟᱹᱣᱟᱭ᱾ ᱠᱮᱢᱵᱨᱤᱡᱽ ᱟᱜ ᱰᱤᱠᱥᱱᱟᱨᱤ ᱨᱮ ᱚᱞ ᱢᱮᱱᱟᱜ ᱟᱠᱟᱫᱟ, a type of question that describes something in a difficult and confusing way and has a clever or a funny answer. ᱱᱚᱣᱟ ᱨᱮᱭᱟᱜ ᱢᱮᱱᱮᱫ ᱫᱚ ᱦᱩᱭᱩᱜ ᱠᱟᱱᱟ, ᱠᱩᱫᱩᱢ ᱢᱤᱫ ᱞᱮᱠᱟᱱ ᱠᱩᱠᱞᱤ, ᱡᱟᱦᱟᱸ ᱠᱩᱠᱞᱤ ᱨᱮᱭᱟᱜ ᱛᱮᱞᱟ ᱫᱚ ᱟᱹᱰᱤ ᱞᱮᱠᱟᱱ ᱛᱮᱞᱟ ᱵᱩᱡᱷᱟᱹᱣ ᱦᱚᱪᱚᱭᱟ, ᱢᱮᱱᱠᱷᱟᱱ ᱚᱱᱟ ᱨᱮᱭᱟᱜ ᱛᱮᱞᱟ ᱫᱚ ᱟᱹᱰᱤ ᱟᱞᱜᱟ ᱜᱮᱭᱟ, ᱟᱸᱡᱚᱢ ᱞᱮᱠᱷᱟᱱᱮᱢ ᱞᱟᱸᱫᱟᱭᱟ᱾ ᱠᱩᱫᱩᱢ ᱤᱫᱤ ᱠᱟᱛᱮ ᱥᱟᱱᱟᱢ ᱟᱹᱠᱤᱞᱟᱱ ᱠᱚᱜᱮ ᱢᱤᱫ ᱞᱮᱠᱟᱱ ᱠᱟᱛᱷᱟ ᱜᱮ ᱢᱮᱱ ᱟᱠᱟᱫᱟ ᱠᱚ᱾ ᱠᱩᱫᱩᱢ ᱫᱚ ᱢᱤᱫ ᱞᱮᱠᱟᱱ ᱠᱩᱠᱞᱤ ᱛᱮᱞᱟ ᱜᱮ ᱠᱟᱱᱟ᱾ ᱢᱤᱫ ᱦᱚᱲᱮ ᱞᱟᱹᱭᱟ ᱟᱨ ᱚᱱᱟ ᱨᱮᱭᱟᱜ ᱛᱮᱞᱟ ᱟᱨ ᱢᱤᱫ ᱦᱚᱲ ᱟᱸᱡᱚᱢ ᱥᱟᱶᱛᱮ ᱞᱟᱹᱭᱟᱭ᱾ ᱱᱚᱣᱟ ᱫᱚ ᱞᱟᱹᱭ ᱨᱮ ᱢᱤᱫ ᱞᱮᱠᱟ ᱟᱨ ᱛᱮᱞᱟ ᱦᱚᱸ ᱟᱨ ᱢᱤᱫ ᱞᱮᱠᱟ᱾ ᱡᱟᱦᱟᱸ ᱠᱷᱟᱹᱛᱤᱨ ᱠᱩᱫᱩᱢ ᱟᱸᱡᱚᱢ ᱠᱟᱛᱮ ᱛᱟᱭᱚᱢ ᱛᱮ ᱟᱹᱰᱤ ᱦᱟᱦᱟᱲᱟᱜ ᱜᱮ ᱵᱩᱡᱷᱟᱹᱜᱼᱟ, ᱪᱮᱫᱟᱜ ᱥᱮ ᱛᱮᱞᱟ ᱫᱚ ᱟᱹᱰᱤ ᱟᱞᱜᱟ ᱜᱮ ᱛᱟᱦᱮᱱᱟ᱾ ᱚᱱᱟᱛᱮ ᱢᱮᱱ ᱜᱟᱱᱚᱜᱼᱟ ᱡᱮ ᱵᱩᱨᱫᱷᱤ ᱫᱟᱲᱮ ᱨᱮᱭᱟᱜ ᱦᱮᱯᱨᱟᱣ ᱜᱮ ᱠᱩᱫᱩᱢ ᱫᱚ᱾ ᱚᱞ ᱵᱮᱞ ᱵᱟᱝᱛᱮ ᱱᱚᱣᱟ ᱛᱟᱞᱟ ᱛᱮᱜᱮ ᱥᱮᱫᱟᱭ ᱦᱚᱲ ᱦᱚᱯᱚᱱ ᱠᱚ ᱞᱮᱠᱷᱟ ᱡᱚᱠᱷᱟᱭᱮᱫ ᱛᱟᱦᱮᱱ ᱠᱚ᱾ ᱠᱩᱫᱩᱢ ᱦᱚᱸ ᱥᱟᱶᱛᱟ ᱨᱮᱭᱟᱜ ᱥᱟᱹᱨᱤᱭᱟᱜ ᱜᱷᱚᱴᱚᱱ ᱠᱚᱨᱮ ᱠᱷᱚᱱ ᱜᱮ ᱵᱮᱱᱟᱣ ᱟᱠᱟᱱᱟ᱾ ᱡᱟᱦᱟᱸ ᱞᱮᱠᱟ ᱠᱷᱮᱛ ᱵᱟᱹᱫᱽ ᱠᱚᱨᱮ ᱠᱚ ᱠᱟᱹᱢᱤ ᱠᱟᱱ ᱛᱟᱦᱮᱱ, ᱚᱠᱟ ᱞᱮᱠᱟ ᱚᱱᱟ ᱠᱚᱨᱮ ᱠᱚ ᱜᱷᱚᱴᱚᱱ ᱠᱚ ᱜᱷᱚᱴᱟᱜ ᱠᱟᱱ ᱛᱟᱦᱮᱱ, ᱚᱱᱠᱟᱱ ᱠᱟᱛᱷᱟ ᱠᱚ ᱟᱛᱮ ᱜᱮ ᱠᱩᱫᱩᱢ ᱫᱚ ᱜᱚᱲᱦᱚᱱ ᱟᱠᱚ᱾ ᱢᱮᱱᱠᱷᱟᱱ ᱱᱚᱣᱟ ᱠᱚᱫᱚ ᱚᱠᱚᱭ ᱟᱨ ᱛᱤᱥ ᱵᱮᱱᱟᱣ ᱟᱠᱟᱫᱟᱭ, ᱚᱱᱟ ᱨᱮᱭᱟᱜ ᱧᱩᱛᱩᱢ ᱫᱚ ᱩᱠᱩ ᱨᱮᱜᱮ ᱛᱟᱦᱮᱸ ᱠᱟᱱᱟ᱾ ᱡᱮᱞᱮᱠᱟ, ᱥᱮᱨᱢᱟ ᱨᱮ ᱵᱮᱫ ᱴᱩᱠᱩᱡ, ᱛᱮᱞᱟ ᱛᱤᱨᱤᱞ ᱵᱤᱞᱤ᱾ ᱠᱟᱹᱢᱤ ᱠᱟᱹᱢᱤ ᱛᱮ ᱚᱠᱚᱭ ᱞᱮᱠᱟᱱ ᱛᱤᱨᱞᱟᱹ ᱥᱮ ᱵᱟᱵᱟ ᱦᱚᱲ ᱜᱮ ᱫᱟᱨᱮ ᱨᱮ ᱛᱤᱨᱤᱞ ᱵᱤᱞᱤ ᱧᱮᱞ ᱧᱟᱢ ᱞᱮᱫ ᱛᱮ ᱱᱚᱝᱠᱟ ᱞᱮᱠᱟᱱ ᱠᱩᱫᱩᱢ ᱫᱚ ᱜᱚᱲᱦᱚᱱ ᱞᱮᱫᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱮᱴᱟᱜ ᱴᱚᱯᱤᱠ ᱠᱟᱛᱮ ᱵᱚᱱ ᱜᱟᱞᱚᱪᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾